ᱡᱚᱦᱟᱨ ᱜᱮ, ᱤᱧ ᱢᱚᱱᱳ ᱦᱟᱸᱥᱫᱟ, ᱟᱜᱟᱢ ᱰᱟᱦᱟᱨ ᱴᱤᱪᱟᱨ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱚᱞᱪᱤᱠᱤ ᱛᱮ ᱯᱟᱲᱦᱟᱣ ᱨᱮᱭᱟᱜ ᱡᱚᱠᱷᱮᱡ 6 ᱟᱱᱟᱜ ᱵᱷᱤᱰᱤᱭᱳ ᱠᱟᱱᱟ᱾ ᱱᱚᱣᱟ ᱫᱚ ᱚᱞ ᱪᱮᱢᱮᱫ ᱠᱷᱚᱱ ᱦᱟᱛᱟᱣ ᱟᱠᱟᱱᱟ᱾ ᱚᱞ ᱪᱮᱢᱮᱫ ᱫᱚ ᱯᱚᱛᱚᱵ ᱫᱚᱠᱟᱱ ᱠᱚᱨᱮ ᱟᱞᱜᱟᱛᱮ ᱧᱟᱢᱚᱜᱼᱟ᱾ ᱨᱟᱦᱟ ᱟᱲᱟᱝ ᱮ ᱦᱟᱹᱵᱤᱡᱟᱜ ᱵᱮᱵᱷᱟᱨ᱾ ᱚ, ᱟ, ᱤ, ᱩ, ᱮ ᱦᱟᱹᱵᱤᱡᱟᱜ ᱵᱮᱵᱷᱟᱨ᱾ ᱟᱫᱚ ᱫᱮᱞᱟ ᱞᱟᱦᱟ ᱥᱮᱫ ᱵᱚᱱ ᱪᱮᱫ ᱞᱮᱜᱮ᱾ ᱩᱫ, ᱟ, ᱫᱟ, ᱤᱨ, ᱮ, ᱨᱮ, ᱫᱟ, ᱨᱮ, ᱫᱟᱨᱮ, ᱤᱨ, ᱮ, ᱨᱮ, ᱩᱪ, ᱮ, ᱪᱮ, ᱩᱬ, ᱮ, ᱬᱮ, ᱪᱮᱬᱮ, ᱪᱮᱬᱮ, ᱫᱟᱨᱮ ᱨᱮ ᱪᱮᱬᱮ, ᱟᱠ, ᱚ, ᱠᱚ, ᱟ, ᱚᱵ, ᱟᱵ, ᱟ, ᱟᱠ, ᱟᱠ, ᱟ, ᱮᱱ, ᱟ, ᱟᱱᱟ, ᱟᱠ, ᱟᱱᱟ, ᱟᱠᱟᱱᱟ᱾ ᱫᱟᱨᱮ ᱨᱮ ᱪᱮᱬᱮ ᱠᱚ ᱟᱵ ᱟᱠᱟᱱᱟ᱾ ᱩ, ᱮᱱ, ᱩᱱ, ᱟᱠ, ᱩ, ᱠᱩ, ᱩᱱ, ᱠᱩ, ᱩᱱᱠᱩ, ᱩᱫ, ᱚ, ᱫᱚ, ᱟᱠ, ᱚ, ᱠᱚ, ᱩᱱᱠᱩ ᱫᱚᱠᱚ, ᱚᱵ, ᱮ, ᱮᱰ, ᱵᱮᱰ, ᱤᱨ, ᱮ, ᱟᱡ, ᱨᱮᱡ, ᱵᱮᱰ, ᱨᱮᱡ, ᱟᱠ, ᱟ, ᱠᱟ, ᱮᱱ, ᱟ, ᱱᱟ, ᱠᱟ, ᱱᱟ᱾ ᱩᱱᱠᱩ ᱫᱚ ᱠᱚ ᱵᱮᱰᱨᱮᱡ ᱠᱟᱱᱟ᱾ ᱩᱪ, ᱮ, ᱪᱮ, ᱩᱬ, ᱮ, ᱟᱡ, ᱬᱮᱡ, ᱪᱮᱬᱮᱡ, ᱪᱮᱬᱮᱡ, ᱟᱠ, ᱚ, ᱠᱚ, ᱤᱨ, ᱟ, ᱨᱟ, ᱤᱦ, ᱟ, ᱦᱟ, ᱨᱟᱦᱟ, ᱮ, ᱩᱫ, ᱮᱫ, ᱟ᱾ ᱩᱱᱠᱩ ᱫᱚᱠᱚ ᱵᱮᱰᱨᱮᱡ ᱠᱟᱱᱟ, ᱪᱮᱬᱮᱡ ᱪᱮᱬᱮᱡ ᱠᱚ ᱨᱟᱦᱟ ᱮᱫᱼᱟ᱾ ᱤᱨ ᱟ ᱜᱟᱹᱦᱞᱟᱹ ᱴᱩᱰᱟᱹᱜ ᱤᱥ, ᱨᱟᱹᱥ, ᱟᱠ ᱟ ᱜᱟᱹᱦᱞᱟᱹ ᱴᱩᱰᱟᱹᱜ ᱠᱟᱹ, ᱨᱟᱹᱥᱠᱟᱹ, ᱚᱜ ᱮ ᱜᱮ, ᱟᱠ ᱚ ᱠᱚ, ᱜᱮ ᱠᱚ, ᱤᱧ ᱮ ᱧᱮ, ᱚᱞ ᱚ ᱚᱜ, ᱞᱚᱜ, ᱧᱮᱞᱚᱜ, ᱟᱠ ᱟ ᱠᱟ, ᱮᱱ ᱟ ᱱᱟ, ᱠᱟᱱᱟ᱾ ᱨᱟᱹᱥᱠᱟᱹ ᱜᱮᱠᱚ ᱧᱮᱞᱚᱜ ᱠᱟᱱᱟ᱾ ᱞᱟᱦᱟ ᱥᱮᱫ ᱵᱚᱱ ᱯᱟᱲᱦᱟᱣ ᱞᱮᱜᱮ᱾ ᱤᱨ ᱚ ᱨᱚ, ᱚᱴ ᱮ ᱴᱮ, ᱨᱚ ᱴᱮ, ᱨᱚᱴᱮ, ᱚᱴ ᱮ ᱴᱮ, ᱤᱨ ᱮ ᱨᱮ, ᱴᱮ ᱨᱮ, ᱴᱮᱨᱮ, ᱨᱚᱴᱮ ᱴᱮᱨᱮ ᱴᱮᱨᱮ, ᱩᱪ ᱮ ᱩᱫ, ᱪᱮᱫ, ᱮ ᱟᱢ ᱮᱢ, ᱤᱥ ᱮ ᱥᱮ, ᱤᱨ ᱮ ᱤᱧ ᱨᱮᱧ, ᱥᱮ ᱨᱮᱧ ᱥᱮᱨᱮᱧ, ᱮ ᱩᱫ ᱮᱫ, ᱨᱚᱴᱮ ᱴᱮᱨᱮ ᱴᱮᱨᱮ ᱪᱮᱫ ᱮᱢ ᱥᱮᱨᱮᱧ ᱮᱫ? ᱚᱵ ᱤ ᱤᱧ, ᱵᱤᱧ, ᱟᱠ ᱚ ᱠᱚ, ᱤᱦ ᱚ ᱢᱩ ᱴᱩᱰᱟᱹᱜ ᱦᱚᱸ, ᱠᱚ ᱦᱚᱸ, ᱵᱤᱧ ᱠᱚᱦᱚᱸ, ᱤᱧ ᱮ ᱚᱞ, ᱧᱮᱞ, ᱩᱫ ᱟ ᱫᱟ, ᱤᱨ ᱟ ᱟᱢ, ᱨᱟᱢ, ᱫᱟ ᱨᱟᱢ, ᱫᱟᱨᱟᱢ, ᱟᱠ ᱚ ᱟᱢ, ᱠᱚᱢ, ᱵᱤᱧ ᱠᱚᱦᱚᱸ ᱧᱮᱞ ᱫᱟᱨᱟᱢ ᱠᱚᱢ᱾ ᱟ ᱚᱞ ᱟᱞ, ᱚ ᱟᱢ ᱚᱢ, ᱟᱞ ᱚᱢ ᱟᱞᱚᱢ, ᱤᱦ ᱮ ᱚᱞ ᱦᱮᱞ, ᱟᱠ ᱚ ᱟᱢ ᱠᱚᱢ, ᱦᱮᱞ ᱠᱚᱢ, ᱟᱠ ᱚ ᱚᱜ ᱠᱚᱜ ᱟ, ᱟᱞᱚᱢ ᱦᱮᱞᱠᱚᱢ ᱠᱚᱜᱼᱟ᱾ ᱨᱚᱴᱮ ᱴᱮᱨᱮ ᱴᱮᱨᱮ ᱪᱮᱫ ᱮᱢ ᱥᱮᱨᱮᱧ ᱮᱫ? ᱵᱤᱧ ᱠᱚᱦᱚᱸ ᱧᱮᱞ ᱫᱟᱨᱟᱢ ᱠᱚᱢ, ᱟᱞᱚᱢ ᱦᱮᱞᱠᱚᱢ ᱠᱚᱜᱼᱟ᱾ ᱟ, ᱚᱞ ᱮ ᱞᱮ, ᱟ ᱞᱮ, ᱟᱞᱮ᱾ ᱚ ᱮᱲ, ᱚᱲ, ᱟ ᱚᱜ, ᱟᱜ, ᱚᱲ ᱟᱜ, ᱟᱞᱮ ᱚᱲᱟᱜ᱾ ᱟ ᱚᱞ ᱮ ᱞᱮ, ᱟ ᱞᱮ, ᱟᱞᱮ᱾ ᱩᱫ ᱚ ᱫᱚ, ᱚᱞ ᱮ ᱞᱮ, ᱟᱞᱮ ᱫᱚᱞᱮ᱾ ᱟᱢ ᱚ ᱢᱚ, ᱩᱬ ᱮ ᱬᱮ, ᱢᱚ ᱬᱮ, ᱢᱚᱬᱮ᱾ ᱤᱦ ᱚ ᱦᱚ, ᱮᱲ ᱟ ᱲᱟ, ᱦᱚ ᱲᱟ, ᱦᱚᱲᱟ᱾ ᱟᱞᱮ ᱚᱲᱟᱜ, ᱟᱞᱮ ᱫᱚᱞᱮ ᱢᱚᱬᱮ ᱦᱚᱲᱟ᱾ ᱟ ᱚᱞ ᱮ ᱞᱮ, ᱟᱞᱮ᱾ ᱩᱫ ᱚ ᱫᱚ, ᱟᱢ ᱟ ᱢᱟ, ᱤᱨ ᱟ ᱚᱝ, ᱨᱟᱝ, ᱢᱟ ᱨᱟᱝ᱾ ᱟᱞᱮ ᱫᱚ ᱢᱟᱨᱟᱝ᱾ ᱚ ᱮᱲ ᱚᱲ, ᱟ ᱚᱜ ᱟᱜ, ᱚᱲ ᱟᱜ, ᱚᱲᱟᱜ᱾ ᱟᱞᱮ ᱫᱚ ᱢᱟᱨᱟᱝ ᱚᱲᱟᱜ᱾ ᱤᱨ ᱮ ᱨᱮ, ᱚᱞ ᱮ ᱞᱮ, ᱨᱮ ᱞᱮ, ᱨᱮᱞᱮ᱾ ᱚᱛ ᱟ ᱛᱟ, ᱤᱦ ᱮ ᱦᱮ, ᱮᱱ ᱟ ᱱᱟ, ᱛᱟ ᱦᱮ ᱱᱟ᱾ ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱟ ᱚᱞ ᱮ ᱞᱮ, ᱟ ᱞᱮ, ᱟᱞᱮ᱾ ᱤᱨ ᱤ ᱮᱱ, ᱨᱤᱱ, ᱟᱞᱮ ᱨᱤᱱ᱾ ᱮᱰ ᱟ ᱜᱟᱹᱦᱞᱟᱹ ᱴᱩᱰᱟᱹᱜ, ᱰᱟᱹ ᱤᱨ ᱤ, ᱨᱤ᱾ ᱟᱞᱮ ᱨᱤᱱ, ᱰᱟᱹᱨᱤ, ᱟᱠ ᱚ, ᱠᱚ᱾ ᱟᱞᱮ ᱨᱤᱱ ᱰᱟᱹᱨᱤ ᱠᱚ᱾ ᱟᱢ ᱮ, ᱢᱮ, ᱮᱱ ᱟ, ᱚᱜ, ᱱᱟᱜ᱾ ᱢᱤᱥ ᱴᱟᱭᱯᱤᱝ ᱟᱠᱟᱱᱟ ᱱᱚᱰᱮ ᱠᱟᱹᱡ ᱫᱷᱟᱨᱟ᱾ ᱢᱮᱱᱟᱜ, ᱟᱠ ᱚ, ᱠᱚ, ᱟ᱾ ᱟᱞᱮ ᱨᱤᱱ ᱰᱟᱹᱨᱤ ᱠᱚ ᱢᱮᱱᱟᱜ ᱠᱚ ᱟ᱾ ᱩ ᱮᱱ, ᱩᱱ, ᱟᱠ ᱩ, ᱠᱩ, ᱩᱱᱠᱩ, ᱩᱱᱠᱩ᱾ ᱩᱫ ᱚ, ᱫᱚ, ᱚᱜ ᱚ, ᱜᱚ, ᱮᱲ ᱟ, ᱲᱟ, ᱜᱚᱲᱟ᱾ ᱤᱨ ᱮ, ᱨᱮ, ᱟᱠ ᱚ, ᱠᱚ, ᱨᱮ ᱠᱚ᱾ ᱚᱛ ᱟ, ᱛᱟ, ᱤᱦ ᱮ, ᱦᱮ, ᱮᱱ ᱟ, ᱱᱟ, ᱛᱟᱦᱮᱱᱟ᱾ ᱩᱱᱠᱩ ᱫᱚ ᱜᱚᱲᱟ ᱨᱮᱠᱚ ᱛᱟᱦᱮᱱᱟ᱾ ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱟᱞᱮ ᱨᱤᱱ ᱰᱟᱹᱨᱤ ᱠᱚ ᱢᱮᱱᱟᱜ ᱠᱚᱣᱟ᱾ ᱩᱱᱠᱩ ᱫᱚ ᱜᱚᱲᱟ ᱨᱮᱠᱚ ᱛᱟᱦᱮᱱᱟ᱾ ᱟ ᱚᱞ, ᱟᱞ, ᱮ ᱩᱭ, ᱮ, ᱟ ᱚ, ᱟᱜ, ᱟᱞ ᱮ ᱟᱜ, ᱟᱞᱮᱭᱟᱜ᱾ ᱚᱵ ᱟ, ᱵᱟ, ᱚᱵ ᱟ, ᱮᱲ, ᱵᱟᱲ, ᱚᱜ ᱮ, ᱜᱮ, ᱵᱟᱲ ᱜᱮ᱾ ᱟᱞᱮᱭᱟᱜ ᱵᱟᱲᱜᱮ᱾ ᱟᱢ ᱮ, ᱢᱮ, ᱮᱱ ᱟ ᱚᱜ, ᱱᱟᱜ ᱟ, ᱢᱮᱱᱟᱜᱼᱟ᱾ ᱟᱞᱮᱭᱟᱜ ᱵᱟᱲᱜᱮ ᱢᱮᱱᱟᱜᱼᱟ᱾ ᱚ ᱨᱮ ᱢᱩ ᱴᱩᱰᱟᱹᱜ ᱚᱸ, ᱮᱰ ᱮ ᱰᱮ, ᱚᱸᱰᱮ, ᱚᱸᱰᱮ᱾ ᱩᱫ ᱚ ᱫᱚ, ᱩᱫ ᱟ ᱫᱟ, ᱤᱨ ᱮ ᱨᱮ, ᱫᱟ ᱨᱮ, ᱫᱟᱨᱮ᱾ ᱟᱠ ᱚ ᱠᱚ, ᱟᱢ ᱮ ᱢᱮ, ᱮᱱ ᱟ ᱚᱜ ᱱᱟᱜ ᱟ, ᱢᱮᱱᱟᱜᱼᱟ᱾ ᱚᱸᱰᱮ ᱫᱚ ᱫᱟᱨᱮ ᱠᱚ ᱢᱮᱱᱟᱜᱼᱟ᱾ ᱤ ᱤᱧ ᱤᱧ, ᱩᱫ ᱚ ᱫᱚ, ᱤᱧ ᱫᱚ᱾ ᱚ ᱮᱱ ᱟ ᱱᱟ, ᱚ ᱱᱟ, ᱚᱱᱟ᱾ ᱟᱠ ᱚ ᱜᱟᱹᱦᱞᱟᱹ ᱴᱩᱰᱟᱹᱜ ᱤᱧ, ᱠᱚᱧ᱾ ᱤᱧ ᱫᱚ ᱚᱱᱟ ᱠᱚᱧ᱾ ᱤᱦ ᱚ ᱤᱨ, ᱦᱚᱨ᱾ ᱤᱦ ᱚ ᱦᱚ ᱩᱭ ᱟ ᱭᱟ, ᱦᱚᱨ ᱦᱚ ᱭᱟ᱾ ᱤᱧ ᱫᱚ ᱚᱱᱟ ᱠᱚᱧ ᱦᱚᱨᱦᱚᱭᱟ᱾ ᱟᱢ ᱮ ᱢᱮ, ᱤᱨ ᱚ ᱟᱢ, ᱨᱚᱢ, ᱢᱮᱨᱚᱢ᱾ ᱟᱠ ᱚ ᱜᱟᱹᱦᱞᱟᱹ ᱴᱩᱰᱟᱹᱜ ᱤᱧ, ᱠᱚᱧ, ᱢᱮᱨᱚᱢ ᱠᱚᱧ᱾ ᱚᱞ ᱟ ᱞᱟ, ᱚᱜ ᱟ ᱜᱟ, ᱞᱟ ᱜᱟ, ᱞᱟᱜᱟ᱾ ᱚᱵ ᱟ ᱵᱟ, ᱮᱲ ᱟ ᱲᱟ, ᱵᱟᱲᱟ, ᱵᱟᱲᱟ᱾ ᱟᱠ ᱚ ᱠᱚ, ᱟᱹᱣ ᱟ ᱣᱟ, ᱠᱚ ᱣᱟ᱾ ᱢᱮᱨᱚᱢ ᱠᱚᱧ ᱞᱟᱜᱟ ᱵᱟᱲᱟ ᱠᱚᱣᱟ᱾ ᱟᱢ ᱮ ᱢᱮ, ᱤᱨ ᱚ ᱟᱢ, ᱨᱚᱢ, ᱢᱮᱨᱚᱢ, ᱢᱮᱨᱚᱢ᱾ ᱟᱠ ᱚ ᱠᱚ, ᱚᱵ ᱟ ᱜᱟᱹᱦᱞᱟᱹ ᱴᱩᱰᱟᱹᱜ ᱵᱟᱹ, ᱮᱱ ᱩ ᱚᱜ ᱱᱩᱜ, ᱵᱟᱹᱱᱩᱜ᱾ ᱟᱠ ᱚ ᱠᱚ, ᱟᱡ ᱚ ᱡᱚ, ᱤᱦ ᱚ ᱦᱚᱜ, ᱡᱚᱦᱚᱜ᱾ ᱢᱮᱨᱚᱢ ᱠᱚ ᱵᱟᱹᱱᱩᱜ ᱠᱚ ᱡᱚᱦᱚᱜ᱾ ᱩᱫ ᱚ ᱫᱚ, ᱮᱯ ᱚ ᱯᱚ, ᱚᱛ ᱚ ᱚᱯ, ᱛᱚᱯ, ᱯᱚ, ᱛᱚᱯ, ᱯᱚᱛᱚᱵ᱾ ᱤ ᱤᱧ ᱤᱧ, ᱮᱯ ᱟ ᱮᱲ, ᱯᱟᱲ, ᱤᱦ ᱟ ᱦᱟ, ᱟᱹᱣ ᱟ ᱣᱟ, ᱯᱟᱲᱦᱟᱣ, ᱯᱟᱲᱦᱟᱣᱟ᱾ ᱟ ᱤᱨ ᱟᱨ, ᱤ ᱤᱧ ᱤᱧ, ᱚ ᱚᱞ ᱚᱞ, ᱚ ᱚᱜ ᱚᱜ ᱟ, ᱚᱞ ᱚᱜ ᱟ, ᱚᱞᱚᱜᱼᱟ᱾ ᱢᱮᱨᱚᱢ ᱠᱚ ᱵᱟᱹᱱᱩᱜ ᱠᱚ ᱡᱚᱦᱚᱜ ᱫᱚ ᱯᱚᱛᱚᱵ ᱤᱧ ᱯᱟᱲᱦᱟᱣᱟ ᱟᱨ ᱤᱧ ᱚᱞᱚᱜᱼᱟ᱾ ᱩᱫ ᱟ ᱫᱟ, ᱤᱨ ᱮ ᱨᱮ, ᱫᱟ ᱨᱮ, ᱫᱟᱨᱮ, ᱤᱨ ᱮ ᱨᱮ, ᱟᱡ ᱚ ᱡᱚ, ᱟᱠ ᱚ ᱠᱚ, ᱡᱚ ᱠᱚ, ᱟᱡ ᱚ ᱡᱚ, ᱟ ᱟᱠ ᱟᱠ, ᱟ ᱮᱱ ᱟ, ᱟᱱᱟ, ᱟᱠ ᱟᱱᱟ᱾ ᱫᱟᱨᱮ ᱨᱮ ᱡᱚ ᱠᱚ ᱡᱚ ᱟᱠᱟᱱᱟ᱾ ᱟᱠ ᱟ, ᱟᱠ ᱟ ᱩᱭ ᱠᱟᱭ, ᱤᱨ ᱟ ᱨᱟ, ᱠᱟᱭ ᱨᱟ, ᱩᱫ ᱚ ᱫᱚ, ᱠᱟᱭᱨᱟ ᱫᱚ, ᱚᱵ ᱤ ᱵᱤ, ᱚᱞ ᱤ ᱚᱜ, ᱞᱤᱜ ᱵᱤ ᱞᱤᱜ, ᱠᱟᱭᱨᱟ ᱫᱚ ᱵᱤᱞᱤᱜ᱾ ᱚᱞ ᱟ ᱜᱟᱹᱦᱞᱟᱹ ᱴᱩᱰᱟᱹᱜ ᱞᱟᱹ, ᱚᱜ ᱤ ᱩᱫ, ᱜᱤᱫ, ᱞᱟᱹᱜᱤᱫ᱾ ᱠᱟᱭᱨᱟ ᱫᱚ ᱵᱤᱞᱤᱜ ᱞᱟᱹᱜᱤᱫ᱾ ᱟ ᱜᱟᱹᱦᱞᱟᱹ ᱴᱩᱰᱟᱹᱜ ᱟᱹ, ᱮᱰ ᱤ ᱰᱤ, ᱟᱹᱰᱤ, ᱟᱹᱰᱤ᱾ ᱚ ᱮ ᱤᱧ, ᱜᱮᱧ, ᱟᱹᱰᱤ ᱜᱮᱧ᱾ ᱤᱨ ᱟ ᱤᱥ, ᱤᱨ ᱟ ᱜᱟᱹᱦᱞᱟᱹ ᱴᱩᱰᱟᱹᱜ ᱤᱥ, ᱨᱟᱹᱥ᱾ ᱟᱠ ᱟ ᱜᱟᱹᱦᱞᱟᱹ ᱴᱩᱰᱟᱹᱜ ᱚᱜ, ᱠᱟᱹᱜ, ᱨᱟᱹᱥᱠᱟᱹᱜ᱾ ᱟᱠ ᱟ ᱠᱟ, ᱮᱱ ᱟ ᱱᱟ, ᱠᱟ ᱱᱟ, ᱠᱟᱱᱟ᱾ ᱟᱹᱰᱤ ᱜᱮᱧ ᱨᱟᱹᱥᱠᱟᱹᱜ ᱠᱟᱱᱟ᱾ ᱚ ᱮᱱ ᱚᱱ ᱟ, ᱚᱱ, ᱚ ᱮᱱ ᱟ, ᱚᱱᱟ᱾ ᱟᱠ ᱚ ᱠᱚ, ᱚᱱᱟ ᱠᱚ, ᱚᱱᱟ ᱠᱚ᱾ ᱮᱱ ᱟ ᱱᱟ, ᱤᱦ ᱟ ᱚᱜ ᱦᱟᱜ, ᱱᱟᱦᱟᱜ᱾ ᱚᱱᱟ ᱠᱚ ᱱᱟᱦᱟᱜ᱾ ᱤ ᱤᱧ, ᱤᱧ᱾ ᱟᱡ ᱚ ᱡᱚ, ᱟᱢ ᱟ ᱢᱟ, ᱡᱚᱢᱟ᱾ ᱚᱱᱟ ᱠᱚ ᱱᱟᱦᱟᱜ ᱤᱧ ᱡᱚᱢᱟ᱾ ᱩᱫ ᱟ ᱫᱟ, ᱟᱠ ᱟ ᱠᱟ, ᱫᱟᱠᱟ᱾ ᱚᱵ ᱟ ᱵᱟ, ᱚᱞ ᱮ ᱞᱮ, ᱵᱟ ᱞᱮ, ᱵᱟᱞᱮ, ᱫᱟᱠᱟ ᱵᱟᱞᱮ᱾ ᱤᱦ ᱩ ᱦᱩ, ᱩᱭ ᱩ ᱚᱜ, ᱭᱩᱜ, ᱦᱩ ᱭᱩᱜ, ᱦᱩᱭᱩᱜ᱾ ᱤᱨ ᱮ ᱨᱮ, ᱤᱦ ᱚ ᱢᱩ ᱴᱩᱰᱟᱹᱜ ᱦᱚᱸ, ᱨᱮ ᱦᱚᱸ, ᱨᱮᱦᱚᱸ᱾ ᱟ ᱩᱫ ᱚ ᱫᱚ, ᱟᱫᱚ᱾ ᱚᱵ ᱟ ᱜᱟᱹᱦᱞᱟᱹ ᱴᱩᱰᱟᱹᱜ ᱤᱧ, ᱵᱟᱹᱧ᱾ ᱤᱨ ᱮ ᱢᱩ ᱴᱩᱰᱟᱹᱜ ᱨᱮ, ᱚᱜ ᱮ ᱜᱮ, ᱟᱡ ᱚ ᱚᱜ ᱡᱚᱜ ᱟ᱾ ᱟᱫᱚ ᱵᱟᱹᱧ ᱨᱮᱸᱜᱮᱡᱚᱜᱼᱟ᱾ ᱫᱟᱠᱟ ᱵᱟᱞᱮ ᱦᱩᱭᱩᱜ ᱨᱮᱦᱚᱸ ᱟᱫᱚ ᱵᱟᱹᱧ ᱨᱮᱸᱜᱮᱡᱚᱜᱼᱟ᱾ ᱤ ᱤᱧ ᱤᱧ, ᱚ ᱮᱱ ᱟ ᱚᱱᱟ, ᱚᱛ ᱮ ᱛᱮ, ᱚᱵ ᱟ ᱮᱲ ᱵᱟᱲ, ᱚᱜ ᱮ ᱜᱮ ᱵᱟᱲ ᱜᱮ᱾ ᱤᱧ ᱚᱱᱟᱛᱮ ᱵᱟᱲᱜᱮ᱾ ᱩᱫ ᱩ ᱤᱧ ᱫᱩᱧ, ᱤᱦ ᱚ ᱤᱨ ᱦᱚᱨ, ᱤᱦ ᱚ ᱦᱚ ᱩᱭ ᱟ ᱭᱟ ᱦᱚᱨ ᱦᱚ ᱭᱟ ᱦᱚᱨᱦᱚᱭᱟ᱾ ᱤᱧ ᱚᱱᱟᱛᱮ ᱵᱟᱲᱜᱮ ᱫᱩᱧ ᱦᱚᱨᱦᱚᱭᱟ᱾ ᱤᱨ ᱮ ᱢᱩ ᱴᱩᱰᱟᱹᱜ ᱨᱮ, ᱚᱜ ᱮ ᱟᱡ ᱜᱮᱡ ᱨᱮᱸᱜᱮᱡ ᱨᱮᱸᱜᱮᱡ, ᱚᱛ ᱮ ᱛᱮ, ᱚᱛ ᱟ ᱚᱝ ᱛᱟᱝ ᱛᱮᱛᱟᱝ ᱨᱮᱸᱜᱮᱡ ᱛᱮᱛᱟᱝ᱾ ᱤᱨ ᱩ ᱨᱩ, ᱟᱹᱣ ᱟ ᱜᱟᱹᱦᱞᱟᱹ ᱴᱩᱰᱟᱹᱜ ᱣᱟᱹ ᱨᱩᱣᱟᱹ ᱨᱮᱸᱜᱮᱡ ᱛᱮᱛᱟᱝ ᱨᱩᱣᱟᱹ᱾ ᱤᱦ ᱟ ᱜᱟᱹᱦᱞᱟᱹ ᱴᱩᱰᱟᱹᱜ ᱦᱟᱹ, ᱤᱥ ᱩ ᱥᱩ ᱦᱟᱹᱥᱩ ᱨᱮᱸᱜᱮᱡ ᱛᱮᱛᱟᱝ ᱨᱩᱣᱟᱹ ᱦᱟᱹᱥᱩ᱾ ᱤᱦ ᱚ ᱦᱚ, ᱤᱦ ᱚ ᱮᱲ ᱦᱚᱲ, ᱟᱢ ᱚ ᱢᱚ ᱦᱚᱲᱢᱚ, ᱤᱨ ᱮ ᱨᱮ ᱦᱚᱲᱢᱚ ᱨᱮ, ᱟᱡ ᱮ ᱡᱮ, ᱤᱨ ᱮ ᱩᱫ ᱨᱮᱫ ᱡᱮᱨᱮᱫ ᱡᱮᱨᱮᱫ᱾ ᱚᱵ ᱟ ᱵᱟ, ᱮᱲ ᱟ ᱚᱜ ᱲᱟᱜ ᱵᱟᱲᱟᱜ ᱵᱟᱲᱟᱜ᱾ ᱟᱠ ᱟ ᱠᱟ, ᱮᱱ ᱟ ᱱᱟ, ᱠᱟᱱᱟ᱾ ᱨᱮᱸᱜᱮᱡ ᱛᱮᱛᱟᱝ ᱨᱩᱣᱟᱹ ᱦᱟᱹᱥᱩ ᱦᱚᱲᱢᱚ ᱨᱮ ᱡᱮᱨᱮᱫ ᱵᱟᱲᱟᱜ ᱠᱟᱱᱟ᱾ ᱚ ᱟᱠ ᱚᱠ, ᱚ ᱩᱭ ᱚᱭ, ᱚᱠ ᱚᱭ ᱚᱠᱚᱭ᱾ ᱤᱦ ᱚ ᱦᱚ, ᱮᱲ ᱮ ᱲᱮ, ᱦᱚ ᱲᱮ ᱦᱚᱲᱮ, ᱚᱠᱚᱭ ᱦᱚᱲᱮ᱾ ᱤᱥ ᱮ ᱥᱮ, ᱩᱭ ᱟ ᱮᱱ ᱭᱟᱱ, ᱥᱮ ᱭᱟᱱ ᱥᱮᱭᱟᱱ᱾ ᱟᱠ ᱚ, ᱟᱠ ᱚ ᱚᱜ ᱠᱚᱜ ᱟ, ᱠᱚᱜ ᱟ, ᱚᱠᱚᱭ ᱦᱚᱲᱮ ᱥᱮᱭᱟᱱ ᱠᱚᱜ ᱟ᱾ ᱩ ᱮᱱ ᱤ ᱩᱱᱤ, ᱚ ᱮᱱ ᱟ ᱚᱱᱟ, ᱟᱠ ᱚ ᱩᱭ ᱠᱚᱭ, ᱚ ᱚᱴ ᱚᱴ, ᱟ ᱚᱝ ᱟᱝ, ᱚᱴ ᱟᱝ ᱚᱴᱟᱝ᱾ ᱟᱠ ᱮ ᱠᱮ, ᱩᱭ ᱟ ᱭᱟ, ᱠᱮ ᱭᱟ᱾ ᱩᱱᱤ ᱚᱱᱟ ᱠᱚᱭ ᱚᱴᱟᱝ ᱠᱮᱭᱟ᱾ ᱨᱮᱸᱜᱮᱡ ᱛᱮᱛᱟᱝ ᱨᱩᱣᱟᱹ ᱦᱟᱹᱥᱩ ᱦᱚᱲᱢᱚ ᱨᱮ ᱡᱮᱨᱮᱫ ᱵᱟᱲᱟᱜ ᱠᱟᱱᱟ᱾ ᱚᱠᱚᱭ ᱦᱚᱲᱮ ᱥᱮᱭᱟᱱ ᱠᱚᱜᱼᱟ, ᱩᱱᱤ ᱚᱱᱟ ᱠᱚᱭ ᱚᱴᱟᱝ ᱠᱮᱭᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱠᱮᱪᱮᱫ ᱠᱮᱜᱼᱟ᱾ ᱞᱟᱦᱟ ᱥᱮᱫᱟᱜ ᱵᱷᱤᱰᱤᱭᱳ ᱧᱮᱞ ᱞᱟᱹᱜᱤᱫ ᱫᱚ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱚᱱ ᱠᱟᱜ ᱯᱮ, ᱡᱮᱢᱚᱱ ᱛᱮ ᱡᱟᱦᱟᱸ ᱵᱷᱤᱰᱤᱭᱳ ᱠᱚ ᱟᱯᱞᱳᱰᱚᱜᱼᱟ ᱚᱱᱟ ᱠᱚ ᱥᱚᱢᱚᱭ ᱨᱮ ᱟᱯᱮ ᱯᱮ ᱧᱟᱢ ᱫᱟᱲᱮᱭᱟᱜ ᱢᱟ᱾ ᱢᱟ ᱥᱟᱱᱟᱢ ᱠᱚ ᱡᱚᱦᱟᱨ᱾